ᱢᱮᱱ ᱠᱮᱫᱟ, "ᱮ ᱜᱚᱸᱥᱟᱭ, ᱟᱢ ᱜᱮ ᱛᱚ ᱥᱟᱱᱟᱢ ᱨᱮᱱ ᱜᱟᱹᱞᱤᱢ ᱠᱟᱱ ᱛᱟᱞᱟᱝᱟ᱾ ᱟᱢᱟᱜ ᱡᱟᱦᱟᱸ ᱠᱟᱹᱢᱤ ᱦᱚᱨᱟ, ᱚᱱᱟ ᱯᱟᱞᱟᱣ ᱜᱮ ᱛᱚ ᱤᱧᱟᱹᱜ ᱫᱚ ᱠᱟᱹᱢᱤ᱾ ᱟᱢ ᱢᱟ ᱠᱟᱹᱢᱤ ᱟᱹᱲᱛᱤ ᱛᱟᱞᱟᱝ ᱢᱮ, ᱤᱧ ᱫᱚ ᱚᱱᱟ ᱠᱟᱹᱢᱤ ᱥᱟᱹᱦᱤ ᱡᱩᱦᱤ ᱛᱟᱦᱮᱱᱟ᱾" ᱴᱷᱟᱹᱠᱨᱟᱹᱱ ᱫᱚ ᱴᱷᱟᱹᱠᱩᱨ ᱫᱚ ᱜᱚᱸᱥᱟᱭ ᱢᱮᱱᱛᱮ ᱦᱚᱦᱚᱣᱟᱭᱟ᱾ ᱱᱚᱣᱟ ᱜᱚᱸᱥᱟᱭ ᱡᱚᱛᱚ ᱠᱷᱚᱱ ᱵᱟᱵᱚᱱ ᱞᱟᱹᱭᱟ, ᱟᱵᱚᱣᱟᱜ ᱵᱚᱸᱜᱟ ᱵᱟᱠᱷᱮᱲ ᱱᱚᱣᱟ ᱢᱟᱱᱛᱟᱨ ᱵᱟᱝ ᱟᱹᱲᱛᱤᱜᱼᱟ᱾ ᱪᱮᱫᱟᱜ ᱵᱟᱝ ᱟᱹᱲᱛᱤᱜᱼᱟ? ᱱᱩᱭ ᱴᱷᱟᱹᱠᱩᱨ ᱜᱮ ᱜᱚᱸᱥᱟᱭ ᱠᱟᱱᱟᱭ, ᱱᱩᱭ ᱫᱚ ᱥᱚᱡᱷᱮ ᱛᱮ ᱵᱟᱵᱚᱱ ᱵᱚᱸᱜᱟ ᱫᱟᱲᱮᱭᱟᱭᱟ᱾ ᱴᱷᱟᱹᱠᱩᱨᱟᱜ ᱚᱠᱟ ᱢᱚᱱᱫᱤᱨ ᱢᱚᱥᱡᱤᱫ ᱥᱮ ᱱᱩᱭᱟᱜ ᱡᱟᱦᱮᱨ ᱛᱷᱟᱱ ᱥᱮ ᱛᱷᱟᱱ ᱵᱟᱛᱷᱟᱱ ᱪᱮᱫ ᱦᱚᱸ ᱵᱟᱹᱱᱩᱜᱼᱟ᱾ ᱢᱮᱱᱠᱷᱟᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱟᱵᱚ ᱜᱚᱸᱥᱟᱲᱮ ᱮᱨᱟ, ᱱᱩᱠᱩ ᱛᱟᱞᱟᱛᱮ ᱱᱩᱠᱤᱱ ᱫᱚ ᱫᱮᱵᱟ ᱥᱮᱵᱟ ᱠᱟᱱᱟ᱾ ᱚᱱᱟᱛᱮ ᱜᱚᱸᱥᱟᱭ ᱯᱳᱭᱞᱳ ᱵᱚᱱ ᱞᱟᱹᱭᱟ᱾ ᱜᱚᱜᱚ ᱫᱚ ᱡᱟᱦᱮᱨ ᱮᱨᱟ ᱫᱚ ᱜᱚᱜᱚ ᱠᱟᱱᱟᱭ, ᱟᱭᱳ ᱠᱟᱱᱟᱭ, ᱟᱭᱳ ᱨᱩᱯ ᱨᱮ ᱠᱟᱱᱟᱭ᱾ ᱮᱱ ᱟᱵᱚ ᱡᱟᱦᱮᱨ ᱮᱨᱟ ᱡᱚᱠᱷᱚᱱ ᱵᱚᱱ ᱢᱮᱛᱟᱭᱟ, "ᱡᱚᱦᱟᱨ ᱜᱚᱸᱥᱟᱭ ᱡᱟᱦᱮᱨ ᱮᱨᱟ", ᱰᱚᱵᱚᱜ ᱡᱚᱦᱟᱨᱟᱭᱟ᱾ ᱛᱟᱦᱞᱮ ᱱᱚᱜᱼᱚᱭ ᱚᱱᱟ ᱜᱚᱸᱥᱟᱭ ᱢᱮᱱ ᱠᱮᱭᱟ᱾ ᱛᱟᱦᱞᱮ ᱩᱫᱩᱜ ᱠᱟᱹᱴᱩᱵ ᱛᱮ ᱢᱚᱧᱪᱚᱯᱩᱨᱤ ᱦᱩᱲ ᱦᱚᱲᱮ ᱟᱹᱪᱩᱨ ᱠᱮᱫᱟ᱾ ᱚᱠᱟ ᱥᱮᱫ ᱟᱹᱪᱩᱨ ᱠᱮᱫᱟᱭ? ᱡᱟᱦᱟᱸ ᱥᱮᱫ ᱛᱮ ᱱᱟᱦᱮᱞ ᱟᱹᱪᱩᱨᱚᱜ ᱠᱟᱱᱟ, ᱚᱱᱠᱟᱛᱮ ᱟᱹᱪᱩᱨᱚᱜ ᱠᱟᱱᱟ᱾ ᱫᱷᱟᱹᱨᱛᱤ ᱚᱱᱠᱟᱛᱮ ᱟᱹᱪᱩᱨᱚᱜ ᱠᱟᱱᱟ᱾ ᱡᱟᱦᱟᱸ ᱥᱮᱫ ᱛᱮ ᱟᱵᱚ ᱵᱚᱱ ᱮᱱᱮᱡ ᱟᱹᱪᱩᱨ ᱮᱫᱟ, ᱱᱚᱜᱼᱚ ᱱᱚᱣᱟ ᱥᱟᱹᱨᱤ ᱥᱟᱨᱡᱚᱢ ᱫᱟᱨᱮ ᱵᱚᱱ ᱨᱚᱦᱚᱭ ᱠᱮᱫᱟ, ᱯᱨᱚᱛᱤᱥᱴᱷᱟ ᱠᱮᱫᱟ ᱵᱚᱱ, ᱜᱚᱜᱚ ᱛᱟᱠᱚ ᱠᱚ ᱮᱱᱮᱡ ᱠᱮᱫᱟ ᱠᱚ᱾ ᱚᱠᱟ ᱥᱮᱫ ᱛᱮᱠᱚ ᱮᱱᱮᱡ ᱠᱮᱫᱟ? ᱡᱟᱦᱟᱸ ᱥᱮᱫ ᱛᱮ ᱫᱷᱟᱹᱨᱛᱤ ᱟᱹᱪᱩᱨᱚᱜ ᱠᱟᱱᱟ, ᱚᱱᱠᱟ ᱛᱮᱠᱚ ᱮᱱᱮᱡ ᱠᱮᱫᱟ᱾ ᱚᱠᱟᱴᱟᱜ ᱛᱤ ᱠᱚ ᱞᱟᱦᱟ ᱠᱮᱫᱟ? ᱡᱚᱡᱚᱢ ᱛᱤ ᱠᱚ ᱞᱟᱦᱟ ᱠᱮᱫᱟ᱾ ᱛᱟᱦᱞᱮ ᱱᱚᱝᱠᱟ ᱛᱮ ᱟᱹᱪᱩᱨᱚᱜ ᱠᱟᱱᱟ, ᱱᱚᱝᱠᱟ ᱛᱮᱫᱚ ᱵᱟᱝ ᱟᱹᱪᱩᱨᱚᱜ ᱠᱟᱱᱟ᱾ ᱢᱤᱫᱴᱟᱝ ᱫᱟᱨᱮ ᱡᱚᱠᱷᱚᱱ ᱵᱚᱱ ᱧᱮᱞᱟ, ᱢᱟᱞᱦᱟᱱ ᱱᱟᱹᱲᱤ, ᱜᱷᱟᱸᱜᱽᱨᱟ ᱱᱟᱹᱲᱤ, ᱦᱚᱛᱚᱫ ᱱᱟᱹᱲᱤ ᱢᱤᱫᱴᱟᱝ ᱠᱷᱩᱱᱴᱤᱢ ᱵᱤᱫ ᱟᱫᱮᱭᱟ, ᱥᱮ ᱚᱱᱟᱛᱮ ᱨᱟᱠᱟᱵᱟᱭ, ᱧᱮᱞᱟᱢ ᱚᱠᱟ ᱥᱮᱫ ᱛᱮ ᱟᱹᱪᱩᱨᱚᱜ ᱠᱟᱱᱟ? ᱧᱮᱞᱟᱢ ᱩᱞᱴᱟᱹ ᱛᱮ ᱵᱟᱭ ᱟᱹᱪᱩᱨᱚᱜᱼᱟ, ᱥᱤᱨᱜᱟᱹᱫ ᱛᱮ ᱵᱟᱭ ᱟᱹᱪᱩᱨᱚᱜᱼᱟ, ᱱᱚᱝᱠᱟ ᱛᱮ ᱟᱹᱪᱩᱨᱚᱜ ᱠᱟᱱᱟ᱾ ᱛᱟᱦᱞᱮ ᱚᱱᱠᱟ ᱞᱮᱠᱟᱛᱮ ᱩᱱᱤ ᱢᱚᱧᱪᱚᱯᱩᱨᱤ ᱟᱹᱪᱩᱨᱮ ᱦᱩᱲ ᱦᱩᱲᱮ ᱮᱦᱚᱵ ᱠᱮᱫᱟ᱾ ᱱᱩᱭᱮ ᱟᱹᱪᱩᱨ ᱠᱮᱫ ᱠᱷᱟᱱ ᱫᱚ ᱞᱩᱜᱩᱵᱩᱨᱩ ᱜᱷᱟᱱᱴᱟ ᱵᱟᱲᱮ ᱧᱩᱛᱩᱢᱟᱱ ᱡᱟᱦᱟᱸ ᱥᱤᱥᱤᱨᱡᱚᱱ ᱨᱟᱹᱲ ᱤᱥᱟᱹᱱ ᱠᱚᱬ ᱨᱮ ᱯᱮ ᱯᱩᱨᱤ ᱨᱮᱱᱟᱜ ᱡᱳᱜᱽ ᱫᱚᱦᱚ ᱠᱟᱛᱮ ᱴᱷᱟᱹᱠᱩᱨᱮ ᱥᱤᱨᱡᱚᱱ ᱞᱮᱫ ᱫᱚ, ᱚᱱᱟ ᱫᱷᱤᱨᱤ ᱵᱚᱨᱥᱤᱱᱤ ᱠᱟᱯᱟᱴ ᱛᱮ ᱥᱤᱧ ᱫᱚᱦᱚ ᱞᱮᱫᱟ, ᱚᱱᱟ ᱰᱷᱚᱸᱰᱚᱨᱮ ᱫᱚᱦᱚ ᱞᱮᱫᱟ, ᱚᱱᱟ ᱡᱷᱤᱡ ᱮᱱᱟ᱾ ᱱᱚᱣᱟ ᱡᱷᱤᱡ ᱮᱱ ᱠᱷᱟᱱ ᱫᱚ ᱱᱚᱣᱟ ᱵᱷᱤᱛᱨᱤ ᱠᱷᱚᱱᱟᱜ ᱦᱩᱲ ᱦᱩᱲ ᱠᱟᱛᱮ ᱥᱟᱱᱟᱢ ᱵᱚᱸᱜᱟ ᱵᱩᱨᱩ ᱢᱚᱧᱪᱚᱯᱩᱨᱤ ᱨᱮᱠᱚ ᱩᱰᱩᱠ ᱮᱱᱟ᱾ ᱱᱩᱠᱩ ᱢᱚᱫᱽᱫᱷᱮ ᱡᱚᱛᱚ ᱠᱷᱚᱱᱟᱜ ᱠᱟᱡᱟᱠ ᱵᱚᱸᱜᱟ ᱠᱟᱱᱟᱭ ᱞᱤᱴᱟᱹ᱾ ᱱᱩᱠᱩ ᱢᱚᱫᱽᱫᱷᱮ ᱡᱟᱦᱟᱸ ᱥᱮᱨᱢᱟ ᱯᱩᱨᱤ ᱨᱮ ᱴᱷᱟᱹᱠᱩᱨᱟᱜ ᱵᱟᱠᱷᱳᱞ ᱨᱮ ᱯᱮ ᱵᱚᱭᱦᱟ ᱠᱚ ᱛᱟᱦᱮᱸ ᱠᱟᱱᱟ, ᱯᱮᱭᱟ ᱵᱚᱸᱜᱟᱭ ᱫᱚᱦᱚ ᱞᱮᱫ ᱠᱚᱣᱟ᱾ ᱚᱠᱚᱭ? ᱞᱤᱴᱟᱹ, ᱡᱟᱦᱮᱨ ᱵᱩᱰᱷᱤ, ᱫᱷᱚᱨᱚᱢ, ᱯᱮᱭᱟ ᱵᱚᱸᱜᱟ᱾ ᱱᱩᱠᱩ ᱫᱚ ᱵᱚᱭᱦᱟ ᱥᱟᱹᱜᱟᱹᱭ ᱨᱮᱱ ᱠᱟᱱᱟ ᱠᱚ᱾ ᱱᱩᱠᱩ ᱛᱮᱜᱮ ᱢᱟᱹᱱᱥᱤ ᱵᱚᱞᱮ ᱥᱟᱱᱟᱢ ᱠᱟᱹᱢᱤ ᱦᱚᱨᱟ ᱟᱹᱲᱛᱤ ᱨᱮᱱᱟᱜ ᱠᱟᱹᱢᱤ ᱱᱩᱭ ᱟᱹᱜᱩ ᱠᱟᱫᱟ᱾ ᱩᱱᱠᱩ ᱛᱮᱜᱮ ᱫᱮᱵᱟ ᱥᱮᱵᱟ ᱵᱚᱱ ᱴᱷᱟᱹᱠᱩᱨ ᱵᱚᱱ ᱥᱮᱵᱟᱭᱮ ᱠᱟᱱᱟ᱾ ᱴᱷᱟᱹᱠᱩᱨ ᱟᱵᱚ ᱛᱟᱞᱟᱨᱮ ᱚᱠᱟ ᱠᱷᱚᱱ ᱦᱮᱡ ᱮᱱᱟ? ᱡᱤᱣᱤ ᱛᱟᱞᱟᱨᱮ ᱚᱠᱟ ᱠᱷᱚᱱ ᱦᱮᱡ ᱮᱱᱟᱭ? ᱦᱟᱸᱥ ᱦᱟᱸᱥᱤᱞ ᱡᱚᱠᱷᱚᱱ ᱫᱟᱜ ᱛᱟᱞᱟᱨᱮ ᱥᱤᱨᱡᱚᱱ ᱠᱮᱫ ᱠᱤᱱᱟ, ᱴᱷᱟᱹᱠᱩᱨ ᱨᱮᱱᱟᱜ ᱢᱟᱹᱭᱞᱟᱹ ᱨᱮ ᱴᱷᱟᱹᱠᱩᱨ ᱚᱝ ᱛᱮ ᱡᱟᱦᱟᱸ ᱡᱤᱣᱤ ᱮᱢ ᱠᱮᱫ ᱫᱚ, ᱚᱸᱰᱮ ᱜᱮ ᱴᱷᱟᱹᱠᱩᱨ ᱟᱭᱟᱜ ᱡᱤᱣᱤ ᱫᱚᱭ ᱛᱷᱟᱯᱚᱱ ᱟᱠᱟᱫᱟ᱾ ᱱᱚᱣᱟ ᱨᱮ ᱵᱟᱨᱭᱟ ᱦᱟᱸᱥ ᱦᱟᱸᱥᱤᱞ ᱠᱤᱱ ᱡᱮᱣᱮᱫ ᱮᱱᱟ, ᱱᱩᱠᱤᱱ ᱵᱟᱨᱭᱟ ᱠᱤᱱ ᱵᱤᱞᱤ ᱠᱮᱫᱟ᱾ ᱚᱱᱟ ᱵᱤᱞᱤ ᱯᱚᱭᱨᱟᱱᱤ ᱥᱟᱠᱟᱢ ᱨᱮ ᱦᱩᱭᱱᱟ, ᱦᱟᱹᱥᱤ ᱨᱮ ᱦᱚᱵᱚᱨ ᱠᱮᱫᱟ᱾ ᱟᱭᱳ ᱜᱚ ᱵᱟᱨᱭᱟ ᱜᱮᱰᱮ ᱵᱤᱞᱤ ᱠᱷᱚᱱᱟᱜ ᱢᱟᱱᱣᱟ ᱠᱤᱱ ᱦᱮᱡ ᱮᱱᱟ, ᱱᱩᱠᱤᱱ ᱜᱮ ᱯᱤᱞᱪᱩ ᱦᱟᱲᱟᱢ ᱯᱤᱞᱪᱩ ᱵᱩᱲᱦᱤ᱾ ᱚᱱᱮ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱᱟᱜ ᱦᱚᱭ ᱚᱝ ᱛᱮ ᱡᱟᱦᱟᱸ ᱡᱤᱣᱤ ᱴᱷᱟᱹᱠᱩᱨ ᱩᱪᱟᱹᱲ ᱞᱮᱫ ᱫᱚ, ᱚᱱᱟ ᱴᱷᱟᱹᱠᱩᱨᱟᱜ ᱡᱤᱣᱤ ᱜᱮ ᱟᱵᱚ ᱛᱟᱞᱟ ᱨᱮ ᱟᱹᱪᱩᱨ ᱵᱤᱦᱩᱨ ᱦᱮᱡ ᱟᱠᱟ ᱜᱮ ᱢᱮᱱᱟᱜᱼᱟ᱾ ᱟᱵᱚ ᱦᱟᱲᱟᱢᱵᱟ, ᱦᱟᱲᱟᱢᱵᱟ ᱵᱟᱵᱟ, ᱫᱟᱫᱟ ᱦᱟᱲᱟᱢ, ᱵᱟᱵᱟ, ᱱᱩᱠᱩ ᱛᱟᱞᱟᱛᱮ ᱟᱹᱛᱤᱧ ᱟᱹᱛᱤᱧ ᱛᱮ ᱡᱟᱦᱟᱸ ᱟᱵᱚ ᱴᱷᱮᱱ ᱡᱤᱣᱤ ᱦᱮᱡ ᱠᱟᱱ ᱫᱚ, ᱱᱩᱭ ᱜᱮ ᱴᱷᱟᱹᱠᱩᱨ ᱠᱟᱱᱟᱭ᱾ ᱚᱱᱟᱛᱮ ᱟᱵᱚ ᱵᱚᱸᱜᱟ ᱵᱩᱨᱩ ᱥᱮᱵᱟ ᱨᱮᱱᱟᱜ ᱡᱟᱦᱟᱸ ᱫᱷᱚᱨᱚᱢ, ᱱᱚᱣᱟ ᱫᱚ ᱡᱤᱣᱤ ᱨᱮᱱᱟᱜ ᱟᱨᱟᱫᱷᱚᱱ ᱠᱟᱱᱟ᱾ ᱱᱩᱭ ᱡᱤᱣᱤ ᱵᱷᱟᱹᱜᱤ ᱫᱚᱦᱚ ᱨᱮᱱᱟᱜ ᱱᱚᱣᱟ ᱠᱟᱹᱢᱤ ᱵᱚᱱ ᱠᱚᱨᱟᱣᱟ᱾ ᱱᱚᱣᱟ ᱨᱮ ᱟᱵᱚ ᱱᱚᱣᱟ ᱡᱮ ᱫᱷᱚᱨᱚᱢ ᱢᱚᱧᱪᱚ ᱠᱚᱨᱮ ᱟᱹᱪᱩᱨᱚᱜ ᱠᱟᱱᱟ, ᱚᱠᱟ ᱥᱮᱨᱮᱧ ᱨᱮᱵᱚᱱ ᱧᱟᱢᱟ? ᱚᱱᱟ ᱵᱟᱦᱟ ᱥᱮᱨᱮᱧ ᱨᱮ ᱟᱸᱡᱚᱢ ᱞᱟᱹᱜᱤᱫ ᱞᱟᱹᱭ ᱟᱵᱚᱱ᱾ ᱠᱷᱟᱴᱚ ᱠᱷᱟᱴᱚ ᱛᱮ ᱯᱳᱭᱞᱳ ᱱᱚᱣᱟᱧ ᱞᱟᱹᱭᱮᱫ ᱛᱟᱵᱚᱱᱟ, ᱠᱷᱟᱴᱚ ᱠᱷᱟᱴᱚ ᱛᱮᱧ ᱞᱟᱹᱭᱮᱫ ᱛᱟᱵᱚᱱᱟ, ᱩᱱᱟᱹᱜ ᱚᱠᱛᱚ ᱵᱟᱵᱚᱱ ᱧᱟᱢᱟ᱾